ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱵᱚᱱ ᱵᱟᱲᱟᱭ ᱫᱟᱲᱮ ᱠᱟᱫᱟ ᱛᱷᱟᱢᱵᱱᱮᱞ ᱟᱨ ᱴᱟᱭᱴᱮᱞ ᱧᱮᱞ ᱟᱛᱮᱫ ᱛᱮᱦᱮᱧ ᱤᱧ ᱪᱮᱫ ᱤᱧ ᱢᱮᱛᱟ ᱵᱚᱱ ᱞᱟᱹᱜᱤᱫ᱾ ᱛᱚ ᱱᱚᱣᱟ ᱪᱮᱱᱮᱞ ᱟᱯᱮ ᱥᱟᱱᱟᱢ ᱠᱚ ᱞᱟᱹᱜᱤᱫ ᱛᱮ ᱡᱟᱦᱟᱱᱟᱜ ᱜᱮ ᱱᱟᱣᱟᱧ ᱵᱟᱲᱟᱭ ᱫᱟᱲᱮᱭᱟᱜᱼᱟ, ᱛᱚ ᱟᱯᱮ ᱠᱚ ᱥᱟᱞᱟᱜ ᱛᱮ ᱥᱮᱭᱟᱨ ᱞᱟᱹᱜᱤᱫ ᱛᱮ, ᱟᱯᱮ ᱠᱚ ᱵᱟᱲᱟᱭ ᱦᱚᱪᱚ ᱞᱟᱹᱜᱤᱫ ᱛᱮᱜᱮ ᱱᱚᱣᱟ ᱪᱮᱱᱮᱞ᱾ ᱟᱨ ᱛᱮᱦᱮᱧ ᱵᱚᱱ ᱵᱟᱲᱟᱭᱟ ᱡᱮ ᱯᱞᱮ ᱥᱴᱳᱨ ᱨᱮ ᱢᱤᱫᱴᱟᱝ ᱱᱚᱝᱠᱟᱱ ᱥᱚᱯᱷᱴᱣᱮᱭᱟᱨ ᱮᱵᱮᱞᱮᱵᱮᱞ ᱜᱮᱭᱟ ᱡᱮ ᱥᱟᱱᱛᱟᱞᱤ ᱜᱷᱩᱲᱤ ᱢᱮᱱᱛᱮ᱾ ᱛᱚ ᱚᱱᱟ ᱨᱮᱭᱟᱜ ᱵᱮᱯᱟᱨ ᱛᱮᱜᱮ ᱵᱚᱱ ᱵᱟᱲᱟᱭᱟ᱾ ᱩᱱᱟᱹᱜ ᱴᱟ ᱵᱟᱝ ᱵᱷᱟᱜᱮᱭᱟ, ᱡᱟᱥᱴ ᱚᱱᱟ ᱥᱚᱯᱷᱴᱣᱮᱭᱟᱨ ᱨᱮ ᱥᱮ ᱚᱱᱟ ᱨᱮᱠᱚ ᱢᱮᱱ ᱦᱚᱪᱚ ᱠᱟᱫᱟ ᱡᱮ ᱟᱵᱚᱱᱟᱜ ᱥᱟᱱᱛᱟᱞᱤ ᱜᱷᱩᱲᱤ ᱚᱠᱟ ᱥᱟᱭᱤᱰ ᱛᱮ ᱟᱹᱪᱩᱨᱚᱜᱼᱟ᱾ ᱛᱚ ᱱᱤᱛᱚᱜ ᱵᱚᱱ ᱪᱟᱞᱟᱜᱼᱟ ᱢᱳᱵᱟᱭᱤᱞ ᱨᱮ ᱥᱠᱨᱤᱱ ᱨᱮ ᱟᱨ ᱧᱮᱞᱟᱵᱚᱱ ᱚᱱᱟ ᱜᱷᱩᱲᱤ ᱪᱮᱫ ᱞᱮᱠᱟᱱᱟ ᱥᱮ ᱪᱮᱫ ᱞᱮᱠᱟᱛᱮ ᱵᱚᱱ ᱰᱟᱣᱩᱱᱞᱳᱰ ᱫᱟᱲᱮᱭᱟᱜᱼᱟ᱾ ᱟᱨ ᱫᱮᱞᱟ ᱛᱚᱵᱮ ᱢᱳᱵᱟᱭᱤᱞ ᱥᱠᱨᱤᱱ ᱨᱮᱵᱚᱱ ᱥᱮᱱ ᱞᱮᱱᱜᱮ᱾ ᱟᱹᱫᱤᱵᱟᱹᱥᱤ ᱜᱷᱩᱲᱤ ᱰᱟᱣᱩᱱᱞᱳᱰ ᱞᱟᱹᱜᱤᱫ ᱛᱮ ᱯᱩᱭᱞᱩ ᱨᱮ ᱥᱮᱱ ᱦᱩᱭᱩᱜ ᱛᱟᱵᱚᱱᱟ ᱯᱞᱮ ᱥᱴᱳᱨ ᱨᱮ, ᱚᱱᱟ ᱛᱟᱭᱚᱢ ᱥᱟᱨᱪ ᱵᱚᱠᱥ ᱨᱮᱵᱚᱱ ᱥᱟᱨᱪ ᱟᱵᱚᱱ ᱟᱹᱫᱤᱵᱟᱹᱥᱤ ᱜᱷᱩᱲᱤ᱾ ᱥᱟᱨᱪ ᱞᱮᱠᱷᱟᱱ ᱜᱮᱵᱚᱱ ᱧᱮᱞ ᱫᱟᱲᱮᱭᱟᱜᱼᱟ ᱵᱚᱱ ᱯᱩᱭᱞᱩ ᱱᱟᱢᱵᱟᱨ ᱨᱮ ᱟᱵᱚᱱᱟᱜ ᱡᱟᱦᱟᱸ ᱟᱹᱫᱤᱵᱟᱹᱥᱤ ᱜᱷᱩᱲᱤ ᱢᱮᱱᱟᱜᱼᱟ ᱚᱱᱟᱴᱟᱜ ᱦᱤᱡᱩᱜᱼᱟ᱾ ᱛᱚ ᱥᱟᱱᱟᱢ ᱠᱚᱜᱮ ᱵᱚᱱ ᱵᱟᱲᱟᱭᱟ ᱪᱮᱫ ᱞᱮᱠᱟ ᱵᱷᱟᱵᱛᱮ ᱰᱟᱣᱩᱱᱞᱳᱰ ᱦᱩᱭᱩᱜᱼᱟ ᱟᱨ ᱳᱯᱮᱱ ᱦᱩᱭᱩᱜᱼᱟ᱾ ᱥᱟᱱᱟᱢ ᱠᱚᱜᱮ ᱵᱚᱱ ᱰᱟᱣᱩᱱᱞᱳᱰ ᱟᱵᱚᱱ, ᱚᱱᱟ ᱛᱟᱭᱚᱢ ᱵᱚᱱ ᱧᱮᱞ ᱫᱟᱲᱮᱭᱟᱜᱼᱟ ᱵᱚᱱ ᱡᱮ ᱟᱵᱚᱱᱟᱜ ᱟᱹᱫᱤᱵᱟᱹᱥᱤ ᱜᱷᱩᱲᱤ ᱪᱮᱫ ᱞᱮᱠᱟ ᱧᱮᱞᱚᱜᱼᱟ ᱥᱮ ᱚᱠᱟ ᱞᱮᱠᱟ ᱥᱮᱱ ᱠᱟᱛᱮ ᱟᱹᱪᱩᱨᱚᱜᱼᱟ᱾ ᱛᱚ ᱡᱟᱦᱟᱸᱭ ᱠᱚ ᱵᱟᱝᱵᱚᱱ ᱵᱟᱲᱟᱭᱟ ᱡᱮ ᱟᱵᱚᱱᱟᱜ ᱟᱹᱫᱤᱵᱟᱹᱥᱤ ᱜᱷᱩᱲᱤ ᱱᱮᱪᱟᱨᱟᱞ ᱜᱷᱩᱲᱤ ᱠᱷᱚᱱᱟᱜ ᱩᱞᱴᱟᱹ ᱯᱟᱦᱴᱟ ᱛᱮ ᱪᱮᱫᱟᱜ ᱟᱹᱪᱩᱨᱚᱜᱼᱟ, ᱛᱚ ᱤᱧᱟᱹᱜ ᱰᱤᱥᱠᱨᱤᱯᱥᱚᱱ ᱨᱮ ᱢᱤᱫᱴᱮᱱ ᱞᱤᱝᱠ ᱢᱮᱱᱟᱜᱼᱟ, ᱚᱱᱟ ᱞᱤᱝᱠ ᱨᱮ ᱡᱟᱦᱟᱸ ᱵᱷᱤᱰᱤᱭᱳ ᱢᱮᱱᱟᱜᱼᱟ ᱚᱱᱟ ᱧᱮᱞ ᱟᱛᱮᱫ ᱥᱟᱱᱟᱢᱟᱜ ᱵᱚᱱ ᱵᱟᱲᱟᱭ ᱫᱟᱲᱮᱭᱟᱜᱼᱟ ᱵᱚᱱ᱾ ᱟᱨ ᱛᱚ ᱱᱚᱣᱟ ᱡᱟᱦᱟᱸ ᱜᱷᱩᱲᱤ ᱢᱮᱱᱟᱜᱼᱟ ᱱᱚᱣᱟ ᱫᱚ ᱩᱱᱟᱹᱜ ᱴᱟ ᱵᱟᱭ ᱱᱟᱯᱟᱭᱟ᱾ ᱛᱚ ᱱᱚᱣᱟ ᱵᱷᱤᱰᱤᱭᱳ ᱛᱮᱭᱟᱨ ᱨᱮᱭᱟᱜ ᱤᱧᱟᱹᱜ ᱡᱟᱦᱟᱸ ᱩᱫᱽᱫᱮᱥᱥᱚ ᱟᱯᱮ ᱠᱚ ᱥᱟᱱᱟᱢ ᱠᱚ ᱵᱟᱲᱟᱭ ᱦᱚᱪᱚ ᱞᱟᱹᱜᱤᱫ ᱛᱮ ᱡᱮ ᱯᱞᱮ ᱥᱴᱳᱨ ᱨᱮ ᱢᱤᱫᱴᱟᱝ ᱟᱹᱫᱤᱵᱟᱹᱥᱤ ᱜᱷᱩᱲᱤ ᱮᱵᱮᱞᱮᱵᱮᱞ ᱢᱮᱱᱟᱜᱼᱟ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱵᱚᱱ ᱦᱮᱡ ᱟᱠᱟᱱᱟ, ᱪᱮᱱᱮᱞ ᱵᱚᱱ ᱥᱟᱵᱥᱠᱨᱟᱭᱤᱵ ᱢᱟ, ᱪᱮᱫᱟᱜ ᱥᱮ ᱱᱟᱯᱟᱭ ᱱᱟᱯᱟᱭ ᱵᱷᱤᱰᱤᱭᱳ ᱵᱚᱱ ᱧᱟᱢ ᱫᱟᱲᱮᱭᱟᱜᱼᱟ, ᱚᱱᱟ ᱥᱟᱶᱛᱮ ᱡᱟᱦᱟᱸ ᱠᱚ ᱱᱟᱣᱟ ᱱᱟᱣᱟ ᱡᱤᱱᱤᱥ ᱦᱤᱡᱩᱜᱼᱟ ᱚᱱᱟᱴᱟᱜ ᱵᱚᱱ ᱵᱟᱲᱟᱭ ᱫᱟᱲᱮᱭᱟᱜᱼᱟ ᱵᱚᱱ᱾ ᱛᱚ ᱥᱟᱱᱟᱢ ᱠᱚᱜᱮ ᱥᱟᱹᱜᱩᱱ ᱡᱚᱦᱟᱨ, ᱟᱨ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱡᱟᱦᱟᱸᱭ ᱠᱚ ᱱᱟᱣᱟ ᱵᱚᱱ ᱦᱮᱡ ᱟᱠᱟᱱᱟ ᱪᱮᱱᱮᱞ ᱨᱮ, ᱪᱮᱱᱮᱞ ᱵᱚᱱ ᱟᱯᱱᱟᱨ ᱢᱟ᱾